ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱟᱨᱚᱛᱤᱭᱚ ᱟᱹᱫᱤᱵᱟᱹᱥᱤ ᱵᱷᱩᱢᱤᱡᱽ ᱥᱚᱢᱟᱡᱽ ᱯᱟᱦᱴᱟ ᱠᱷᱚᱱ ᱟᱹᱰᱤ ᱥᱟᱨᱦᱟᱣᱟᱱ ᱠᱟᱹᱢᱤᱦᱚᱨᱟ᱾ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱵᱞᱚᱠ ᱡᱟᱢᱜᱟᱲᱤᱭᱟ ᱪᱳᱨᱟᱥᱛᱟ ᱴᱷᱮᱱ ᱵᱷᱩᱢᱤᱡᱽ ᱥᱚᱢᱟᱡᱟᱜ ᱠᱩᱨᱩᱢᱩᱴᱩ ᱛᱮ ᱪᱩᱣᱟᱲ ᱵᱤᱫᱽᱨᱳᱦᱚ ᱨᱮᱱ ᱦᱩᱞᱜᱟᱹᱨᱤᱭᱟᱹ ᱨᱚᱜᱷᱩᱱᱟᱛᱷ ᱥᱤᱝ ᱟᱜ ᱵᱚᱦᱚᱜ ᱠᱷᱚᱱ ᱠᱚᱲᱟᱢ ᱦᱟᱹᱵᱤᱡ ᱨᱮᱭᱟᱜ ᱢᱩᱴᱷᱟᱹᱱ ᱩᱰᱷᱟᱹᱣ ᱮᱱᱟ᱾ ᱱᱚᱣᱟ ᱢᱩᱴᱷᱟᱹᱱ ᱩᱰᱷᱟᱹᱣ ᱨᱮᱭ ᱛᱟᱦᱮᱸ ᱠᱟᱱᱟ ᱯᱚᱱᱚᱛ ᱨᱮᱱ ᱢᱟᱱᱚᱛᱤᱭᱟ ᱢᱚᱱᱛᱨᱤ ᱡᱳᱥᱱᱟ ᱢᱟᱱᱰᱤ᱾ ᱵᱷᱟᱨᱚᱛᱤᱭᱚ ᱟᱹᱫᱤᱵᱟᱹᱥᱤ ᱵᱷᱩᱢᱤᱡᱽ ᱥᱚᱢᱟᱡᱽ ᱨᱮᱭᱟᱜ ᱵᱟᱸᱠᱩᱲᱟ ᱡᱮᱞᱟ ᱠᱚᱢᱤᱴᱤ ᱱᱚᱣᱟ ᱢᱩᱴᱷᱟᱹᱱ ᱟᱨ ᱞᱟᱠᱪᱟᱨ ᱟᱠᱷᱲᱟ ᱨᱮᱭᱟᱜ ᱮ ᱵᱚᱱᱫᱮᱡ ᱞᱮᱫᱟ᱾ ᱨᱟᱱᱤᱵᱟᱸᱫᱷ ᱛᱷᱟᱱᱟ ᱨᱮᱱ ᱟᱭᱥᱤ ᱵᱤᱯᱞᱚᱵ ᱯᱚᱛᱤ ᱥᱮᱴᱮᱨᱮ ᱛᱟᱦᱮᱸ ᱠᱟᱱᱟ᱾ মূর্তি উন্মোচন করছেন আদিবাসী বিশিষ্ট সমাজ সেবিকা মাননীয়া করুন। এই শহীদ স্মরণে আপন মরণে রক্ত ঋণ শোধ করুন। এই বীর শহীদের রক্ত, এই বীর শহীদের রক্ত। ᱡᱟᱦᱟᱸᱭ ᱯᱚᱯᱚᱝᱲᱟ ᱛᱟᱭᱚᱢ ᱫᱟᱨᱟᱢ ᱜᱤᱫᱟᱹᱨ ᱠᱚᱠᱚ ᱦᱤᱡᱩᱜ ᱠᱟᱱᱟ, ᱦᱟᱨᱟ ᱵᱩᱨᱩᱜ ᱠᱟᱱᱟ ᱠᱚ, ᱱᱩᱠᱩ ᱥᱠᱩᱞ ᱠᱚᱞᱮᱡᱽ ᱥᱮᱱ ᱠᱟᱛᱮ ᱚᱱᱟ ᱵᱳᱭ ᱯᱟᱲᱦᱟᱣ ᱠᱟᱛᱮ ᱡᱟᱦᱟᱸ ᱛᱤᱱᱟᱹᱜ ᱠᱷᱳᱡᱽ ᱠᱚ ᱧᱟᱢ ᱫᱟᱲᱮᱭᱟᱜᱼᱟ ᱱᱩᱠᱩ ᱵᱤᱨ ᱠᱚ ᱤᱫᱤ ᱠᱟᱛᱮ, ᱱᱚᱝᱠᱟ ᱡᱩᱫᱤ ᱵᱤᱵᱷᱤᱱᱱᱚ ᱡᱟᱭᱜᱟ ᱨᱮ ᱢᱩᱨᱛᱤ ᱛᱟᱦᱮᱱᱟ, ᱱᱩᱠᱩ ᱠᱚ ᱧᱮᱞ ᱠᱟᱛᱮ ᱟᱨᱚ ᱵᱮᱥᱤ ᱫᱤᱥᱟᱹ ᱛᱟᱦᱮᱱ ᱛᱟᱠᱚᱣᱟ ᱡᱮ ᱱᱩᱠᱩ ᱫᱚ ᱟᱞᱮᱨᱮᱱ ᱵᱤᱨ ᱡᱳᱫᱽᱫᱷᱟ ᱠᱚ ᱛᱟᱦᱮᱸ ᱞᱮᱱᱟ, ᱱᱩᱠᱩ ᱠᱚ ᱞᱟᱹᱲᱦᱟᱹᱭ ᱞᱮᱫᱟ᱾ ᱱᱚᱣᱟ ᱠᱚ ᱫᱤᱥᱟᱹ ᱫᱚᱦᱚ ᱨᱮᱱᱟᱜ ᱢᱤᱫᱴᱮᱱ ᱤᱭᱟᱹ ᱦᱚᱸ ᱠᱟᱱᱟ᱾ ᱤᱧᱟᱹᱜ ᱧᱩᱛᱩᱢ ᱫᱚ ᱱᱚᱨᱮᱱᱫᱨᱚᱱᱟᱛᱷ ᱦᱟᱸᱥᱫᱟ, ᱮᱠᱚᱛᱟ ᱢᱚᱧᱪᱚ ᱨᱮᱱ ᱠᱳষᱟধ্যᱠᱷ ᱟᱨ ᱢᱟᱹᱡᱷᱤ ᱯᱟᱨᱜᱟᱱᱟ ᱢᱚᱦᱚᱞ ᱨᱮᱱ ᱢᱤᱫ ᱠᱟᱹᱢᱤᱭᱟᱹ᱾ ᱡᱚᱦᱟᱨ᱾ ᱛᱚ ᱱᱩᱭᱟᱜ ᱢᱩᱨᱛᱤ ᱫᱚ ᱦᱩᱭᱩᱜ ᱠᱟᱱᱟ ᱨᱚᱜᱷᱩᱱᱟᱛᱷ ᱥᱤᱝ ᱵᱷᱩᱢᱤᱡᱽ᱾ ᱡᱟᱦᱟᱸᱭ ᱫᱚ ᱪᱩᱣᱟᱹᱲ ᱵᱤᱫᱽᱫᱨᱚᱦᱚ ᱨᱮᱱ ᱢᱤᱫᱴᱮᱱ ᱱᱮᱛᱟ ᱠᱟᱱᱟᱭ, ᱡᱟᱦᱟᱸᱭᱟᱜ ᱱᱮᱛᱨᱤᱛᱛᱚ ᱛᱮ ᱪᱩᱣᱟᱹᱲ ᱵᱤᱫᱽᱫᱨᱚᱦᱚ ᱦᱩᱭ ᱞᱮᱱᱟ 1813 ᱥᱟᱞ ᱨᱮ᱾ ᱱᱩᱭ ᱵᱤᱨ ᱡᱳᱫᱽᱫᱷᱟ ᱱᱮᱛᱨᱤᱛᱛᱚ ᱛᱮᱜᱮ ᱱᱚᱣᱟ ᱪᱩᱣᱟᱹᱲ ᱵᱤᱫᱽᱫᱨᱚᱦᱚ ᱫᱚ ᱦᱩᱭ ᱞᱮᱱᱟ᱾ ᱚᱱᱟᱛᱮ ᱱᱚᱰᱮ ᱨᱮᱱ ᱱᱩᱠᱩ ᱵᱷᱩᱢᱤᱡᱽ ᱠᱚ ᱱᱩᱭ ᱫᱤᱥᱟᱹ ᱫᱚᱦᱚ ᱞᱟᱹᱜᱤᱫ ᱛᱮ ᱱᱚᱰᱮ ᱩᱱᱤᱭᱟᱜ ᱢᱩᱨᱛᱤ ᱠᱚ ᱥᱛᱷᱟᱯᱚᱱ ᱠᱮᱫᱟ᱾ ᱩᱱᱠᱩ ᱫᱚ ᱢᱟᱦᱟᱛᱚ ᱡᱟᱹᱛᱤ ᱠᱚ, ᱩᱱᱠᱩ ᱠᱚ ᱥᱟᱵ ᱨᱟᱠᱟᱵ ᱮᱫᱟ ᱡᱮ ᱪᱩᱣᱟᱹᱲ ᱵᱤᱫᱽᱫᱨᱚᱦᱚ ᱨᱮᱱ ᱱᱮᱛᱟ ᱫᱚ ᱨᱚᱜᱷᱩᱱᱟᱛᱷ ᱢᱟᱦᱟᱛᱚᱭ ᱛᱟᱦᱮᱸ ᱞᱮᱱᱟ᱾ ᱛᱟᱦᱮᱸ ᱫᱟᱲᱮᱭᱟᱜᱼᱟ, ᱚᱱᱠᱟᱱ ᱧᱩᱛᱩᱢ ᱩᱱᱠᱩ ᱨᱮᱱ ᱦᱚᱸᱭ ᱛᱟᱦᱮᱸ ᱫᱟᱲᱮᱭᱟᱜᱼᱟ᱾ ᱱᱚᱣᱟ ᱫᱚ ᱛᱩᱱᱠᱷᱤ ᱨᱮᱱᱟᱜ ᱵᱤᱥᱚᱭ ᱠᱟᱱᱟ, ᱠᱟᱨᱚᱱ ᱩᱱ ᱥᱚᱢᱚᱭ ᱵᱟᱨᱭᱟ ᱱᱮᱛᱟ ᱠᱤᱱ ᱛᱟᱦᱮᱸ ᱞᱮᱱᱟ ᱥᱮ ᱵᱟᱝ, ᱱᱚᱣᱟ ᱫᱚ ᱤᱧᱟᱹᱜ ᱩᱱᱟᱹᱜ ᱴᱟ ᱵᱟᱲᱟᱭ ᱵᱟᱹᱱᱩᱜ ᱟᱠᱟᱫᱼᱟ᱾ ᱛᱚᱵᱮ ᱪᱩᱣᱟᱹᱲ ᱵᱤᱫᱽᱫᱨᱚᱦᱚ ᱨᱮᱱᱟᱜ ᱤᱛᱤᱦᱟᱥ ᱨᱮ ᱡᱟᱦᱟᱸ ᱯᱟᱲᱦᱟᱣ ᱦᱩᱭ ᱟᱠᱟᱱᱟ, ᱪᱩᱣᱟᱹᱲ ᱵᱤᱫᱽᱫᱨᱚᱦᱚ ᱨᱮᱱ ᱱᱮᱛᱟ ᱫᱚ ᱨᱚᱜᱷᱩᱱᱟᱛᱷ ᱥᱤᱝ ᱵᱷᱩᱢᱤᱡᱽ, ᱱᱚᱣᱟ ᱜᱮ ᱧᱟᱢ ᱦᱩᱭ ᱟᱠᱟᱱᱟ᱾ ᱛᱚᱵᱮ ᱩᱱᱠᱩ ᱠᱚ ᱫᱟᱹᱵᱤᱭᱮᱫᱼᱟ ᱡᱮ ᱨᱚᱜᱷᱩᱱᱟᱛᱷ ᱢᱟᱦᱟᱛᱚ ᱦᱚᱸ ᱪᱩᱣᱟᱹᱲ ᱵᱤᱫᱽᱫᱨᱚᱦᱚ ᱨᱮᱱ ᱱᱮᱛᱟᱭ ᱛᱟᱦᱮᱸ ᱞᱮᱱᱟ᱾ ᱡᱚᱦᱟᱨ᱾ আজকে ভারতীয় আদিবাসী ভূমিজ সমাজ বাঁকুড়া জেলা কমিটির উদ্যোগে এবং রানীবাঁধ ব্লক কমিটির পরিচালনায় আজকে এই জামগেড়িয়াতে হেমব্রম গোত্র, সেই হেমব্রম গোত্রের হাড়শালি আজকে এখানে শুদ্ধিকরণ হয় এবং তৎসহ চুয়াড় বিদ্রোহের মহানায়ক রঘুনাথ সিংয়ের মূর্তি উন্মোচিত হয়। আর সেই মূর্তি উন্মোচন করেন রানীবাঁধ বিধানসভার বিধায়িকা মাননীয়া জ্যোৎস্না মান্ডি মহাশয়া। এবং তৎপরবর্তী এখন সামাজিক চর্চা এবং চুয়াড় বিদ্রোহ সংক্রান্ত বিষয়বস্তু নিয়ে এখন আলোচনা চলছে। এই আলোচনাটা এখনো পর্যন্ত চলছে আর কি। সমাপন করেছি। আমাদের যে হেমব্রম হাড়শালি শ্মশান ছিল, তার শুদ্ধিকরণের প্রক্রিয়াও আমরা সমাপ্ত করে ফেলেছি। তৎসহ আমাদের যে ধরম পূজা, আমাদের আপনি মঞ্চে এসে আসন গ্রহণ করুন। মাননীয় প্রশান্ত কুমার মল্লিক, বিখ্যাত আদিবাসী, আপনারা চোয়ার বিদ্রোহের রঘুনাথ সিংয়ের যে মূর্তি আমরা উদ্বোধন করেছি বা উন্মোচন করেছি, চোয়ার বিদ্রোহের মহানায়ক রঘুনাথ সিংকে আমরা সম্মান জানিয়েছি মহানায়ক হিসাবে। কেন না, রঘুনাথ সিংয়ের পিতামহ অর্থাৎ দাদু, তিনিও চোয়ার বিদ্রোহের নেতৃত্ব দিয়েছিলেন, অর্থাৎ চোয়ার বিদ্রোহের সূচনাকারী যাকে বলা হয় জগন্নাথ সিংকে। এবং জগন্নাথ সিংয়ের পুত্র হচ্ছেন বৈদ্যনাথ সিং, তিনিও চোয়ার বিদ্রোহের নেতৃত্ব দিয়েছেন এবং শহীদ হয়েছেন। এবং তারই সন্তান রঘুনাথ সিং। ফলে স্বাভাবিকভাবে ভূমিজ সমাজের কাছে অত্যন্ত একটা গর্বের বিষয় যে একই পরিবারে, একই বংশে তিনজন নেতৃত্ব, যারা চোয়ার বিদ্রোহকে নেতৃত্ব দান করেছেন। ফলে আমাদের কাছে তিনি মহানায়ক। হেমব্রম গোত্র মানে আমাদের ভূমিজদের যে সমস্ত গোত্রগুলো আছে, কিলিগুলো আছে, সেই কিলিগুলোর মধ্যে একটা হচ্ছে হেমব্রম গোত্র। অর্থাৎ হেমব্রম গোত্রের যে প্রতীক, সেটা হচ্ছে একটা পাখি বিশেষ। সেই ধার্মিক যে প্রতীক, সেই প্রতীকের এখানে হারসালি, অর্থাৎ হেমব্রম গোত্রের মানুষ তাদের পরিবারের কোনো যদি সদস্য মারা যায়, সদস্যা মারা যায়, তার হাড়কে আমরা এই গোত্রর যে স্থল, এখানে হাড়কে নিয়ে এসে আমরা স্থাপন করব, অর্থাৎ পাথর গাড়ব, যেটাকে আমরা বিদ্দিরি বলে থাকি। আজকে সেটারই আজকে শুদ্ধিকরণ করা হলো এই হারসালিতে। আমার নাম তপন কুমার সর্দার, ভারতীয় আদিবাসী ভূমিজ সমাজ কেন্দ্রীয় কমিটির সহসভাপতি। ᱡᱚᱦᱟᱨ᱾ ᱪᱤ ᱯᱟᱹᱴᱤ ᱦᱚᱨᱟ ᱱᱮᱨᱮ ᱟᱵᱚ ᱡᱚᱛᱚ ᱦᱚᱲ ᱵᱚᱱ ᱪᱮᱫ ᱮᱛᱚᱦᱚᱵ ᱠᱟᱜᱼᱟ ᱪᱤ ᱱᱮᱱ ᱪᱩᱣᱟᱲ ᱵᱤᱫᱽᱨᱳᱦᱚ ᱨᱮᱱ ᱢᱚᱦᱟᱨᱚᱠ ᱛᱟᱦᱮᱸ ᱠᱟᱱᱟ ᱨᱚᱜᱷᱩᱱᱟᱛᱷ ᱥᱤᱝ᱾ ᱱᱮᱱ ᱨᱚᱜᱷᱩᱱᱟᱛᱷ ᱥᱤᱝ ᱟᱜ ᱢᱩᱨᱩᱛ ᱱᱮᱨᱮ ᱥᱩᱵ ᱦᱩᱭ ᱡᱟᱱᱟ᱾ ᱮᱱ ᱢᱩᱨᱩᱛ ᱫᱚ ᱥᱩᱵ ᱠᱮᱭᱟ ᱱᱮᱱ ᱳᱭᱮᱥᱴ ᱵᱮᱝᱜᱚᱞ ᱯᱚᱱᱚᱛ ᱨᱮᱱ ᱢᱟᱱᱚᱛᱤᱭᱟᱱ ᱵᱤᱫᱷᱟᱭᱚᱠ ᱚᱲᱚ ᱢᱚᱱᱛᱨᱤ ᱡᱳᱥᱱᱟ ᱢᱟᱱᱰᱤ᱾ ᱮᱱ ᱥᱚᱸᱜᱮ ᱛᱮ ᱱᱮᱨᱮ ᱵᱷᱩᱢᱤᱡ ᱠᱤᱞᱤ ᱠᱚᱣᱟᱜ ᱡᱟᱦᱟᱸ ᱦᱮᱢᱵᱨᱚᱢ ᱠᱤᱞᱤ ᱢᱮᱱᱟᱜᱼᱟ, ᱤᱱᱟᱹ ᱠᱤᱞᱤ ᱠᱚᱣᱟᱜ ᱡᱟᱦᱟᱸ ᱩᱠᱥᱚᱥᱟᱱ ᱢᱮᱱᱟᱜᱼᱟ, ᱱᱤᱭᱟᱹ ᱩᱠᱥᱚᱥᱟᱱ ᱦᱚᱸ ᱱᱮᱨᱮ ᱚᱝᱠᱩᱨ ᱦᱩᱭ ᱡᱟᱱᱟ᱾ ᱤᱱᱟᱹ ᱞᱚᱛᱮ ᱱᱮᱨᱮ ᱦᱤᱡᱴᱟᱱ ᱫᱩᱞᱟ ᱨᱮ ᱟᱵᱚ ᱵᱷᱩᱢᱤᱡ ᱥᱚᱢᱟᱡᱽ ᱪᱤᱠᱟᱛᱮ ᱟᱭᱟᱨ ᱥᱟᱨᱮ ᱤᱫᱤ ᱦᱩᱭᱩᱜᱼᱟ, ᱤᱱᱟᱹ ᱵᱟᱨᱮᱱ ᱛᱮᱜᱮ ᱠᱟᱡᱤ ᱠᱟᱯᱟᱡ ᱞᱟᱜᱟᱱ ᱛᱮ ᱱᱮᱨᱮ ᱱᱮᱱ ᱥᱩᱨ ᱥᱩᱵᱟ ᱟᱛᱮ ᱱᱮᱱ ᱵᱷᱩᱢᱤᱡ ᱥᱚᱢᱟᱡᱽ ᱨᱮᱱ ᱠᱤᱞᱤ ᱠᱩᱯᱩᱞ ᱠᱚ ᱦᱤᱡ ᱥᱮᱴᱮᱨ ᱡᱟᱱᱟ᱾ ᱵᱷᱩᱢᱤᱡ ᱛᱚᱱᱚᱞ ᱢᱮᱱᱟᱜᱼᱟ᱾ ᱱᱤᱭᱟᱹ ᱫᱚ ᱦᱩᱭ ᱠᱟᱱᱟ ᱵᱷᱩᱢᱤᱡᱽ ᱨᱤᱵᱷᱚᱞᱴ᱾ ᱱᱤᱭᱟᱹ ᱡᱚᱜᱚᱫᱤᱥ ᱪᱚᱱᱫᱨᱚ ᱡᱷᱟ ᱚᱲᱚ ᱨᱟᱢᱥᱚᱨᱚᱱ ᱥᱚᱨᱢᱟ ᱚᱞ ᱟᱠᱟᱫ᱾ ᱱᱮᱨᱮ ᱚᱞ ᱢᱮᱱᱟᱜᱼᱟ 38 ᱯᱮᱡᱽ ᱨᱮ᱾ ᱤᱧ ᱢᱮᱱ ᱛᱟᱱᱟ ᱪᱤ ᱱᱚᱣᱟ 38 ᱯᱮᱡᱽ ᱨᱮ ᱡᱟᱦᱟᱸ ᱚᱞ ᱢᱮᱱᱟᱜᱼᱟ, ᱱᱤᱭᱟᱹ ᱠᱟᱡᱮ ᱜᱤᱧ ᱮᱠᱫᱚᱢ ᱞᱟᱹᱭ ᱞᱟᱹᱜᱤᱫᱚᱜ ᱠᱟᱱᱟ᱾ ᱱᱤᱭᱟᱹ ᱫᱚ ᱡᱟᱦᱟᱸ ᱨᱚᱜᱷᱩᱱᱟᱛᱷ ᱥᱤᱝᱟᱜ ᱡᱟᱦᱟᱸ ᱡᱚᱱᱚᱢ ᱵᱷᱤᱴᱟᱹ, ᱪᱤ ᱨᱚᱜᱷᱩᱱᱟᱛᱷ ᱢᱟᱦᱟᱛᱚ ᱡᱟᱦᱟᱸ ᱡᱚᱱᱚᱢ ᱵᱷᱤᱴᱟᱹ ᱠᱚ ᱞᱟᱹᱭ ᱤᱪᱤ ᱛᱟᱱᱟ, ᱤᱱᱟᱹ ᱨᱮᱱᱟᱜ ᱡᱚᱱᱚᱢ ᱵᱷᱤᱴᱟᱹ ᱫᱚ ᱦᱩᱭ ᱠᱟᱱᱟ ᱫᱷᱚᱞᱵᱷᱩᱢ᱾ ᱱᱮᱱ ᱫᱷᱚᱞᱵᱷᱩᱢ ᱨᱮ ᱱᱮᱨᱮ ᱡᱟᱦᱟᱸ ᱡᱚᱜᱚᱫᱤᱥ ᱪᱚᱱᱫᱨᱚ ᱡᱷᱟ ᱛᱚᱱᱚᱞ ᱢᱮᱱᱟᱜᱼᱟ, ᱱᱮᱱ ᱛᱚᱱᱚᱞ ᱨᱮ ᱯᱚᱨᱤᱥᱠᱟᱨ ᱵᱷᱟᱵᱛᱮ ᱚᱞ ᱢᱮᱱᱟᱜᱼᱟ, "The Dhol chief, the zamindar of the state were of Bhumij tribe." ᱱᱚᱣᱟ ᱫᱚ ᱮᱠᱫᱚᱢ ᱯᱚᱨᱤᱥᱠᱟᱨ ᱵᱷᱟᱵᱛᱮ ᱚᱞ ᱢᱮᱱᱟᱜᱼᱟ᱾ ᱟᱨ ᱱᱚᱰᱮ ᱡᱟᱦᱟᱸ ᱢᱮᱱᱟᱜᱼᱟ, ᱡᱟᱦᱟᱸ ᱫᱷᱚᱞᱵᱷᱩᱢ ᱥᱴᱮᱴ ᱨᱮᱱᱟᱜ ᱡᱟᱦᱟᱸ ᱱᱚᱰᱮ ᱱᱮᱨᱮ ᱨᱮᱰ ᱡᱟᱦᱟᱸ ᱚᱞ ᱟᱠᱟᱫ ᱫᱷᱚᱞᱵᱷᱩᱢ ᱥᱮᱴᱮᱞᱢᱮᱱᱴ ᱨᱤᱯᱳᱨᱴ, ᱚᱱᱟ ᱨᱮᱱᱟᱜ ᱯᱮᱨᱟ ᱱᱚᱢᱵᱚᱨ 11 ᱨᱮ ᱚᱞ ᱢᱮᱱᱟᱜᱼᱟ, ᱡᱟᱦᱟᱸ ᱚᱞ ᱢᱮᱱᱟᱜᱼᱟ ᱱᱤᱭᱟᱹ ᱤᱝᱨᱮᱡᱤ ᱛᱮ ᱮᱠᱫᱚᱢ ᱤᱧ ᱢᱮᱱ ᱛᱟᱱᱟ, ᱡᱮ "It is tolerably certain that the founder of the dynasty was a member of primitive Bhumij race of the country. He was probably selected by the other Bhumij chiefs, the ancestor of the Ghatwal, as their fundal lord to represent them in their dealing with other potentates, to repel aggression from without and to preserve some semblance of order within." ᱱᱤᱭᱟᱹ ᱠᱟᱡᱤ ᱠᱚ ᱢᱮᱱ